ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱨ ᱟᱞᱮ ᱫᱚ ᱱᱟᱯᱟᱭ ᱜᱮ᱾ ᱱᱤᱛᱚᱜ ᱫᱚ ᱛᱮᱦᱮᱧ ᱫᱚ 22 ᱛᱟᱹᱨᱤᱠᱷ ᱠᱟᱱᱟ ᱟᱨ ᱵᱟᱡᱟᱨ ᱞᱮ ᱦᱮᱡ ᱠᱟᱱᱟ ᱡᱩᱛᱟ ᱠᱚ ᱯᱟᱱᱟᱦᱤ ᱠᱚ ᱠᱤᱨᱤᱧ ᱞᱟᱹᱜᱤᱫ᱾ ᱟᱨ ᱱᱤᱛᱚᱜ ᱫᱟᱨᱮᱡᱽ ᱢᱟᱨᱠᱮᱴ ᱨᱮ ᱢᱮᱱᱟᱜ ᱞᱮᱭᱟ, ᱴᱷᱤᱠ ᱠᱟᱱᱟ? ᱢᱚᱱᱩ ᱪᱮᱫ ᱦᱟᱛᱟᱣ ᱞᱟᱹᱜᱤᱫ? ᱦᱮᱸ, क्या लोगे? কম হবে না? আচ্ছা। वैसे ही होगा, 10-20 रुपये ज़्यादा होगा। এ বাচ্চা। ᱥᱟᱱᱛᱟ ᱴᱳᱯᱤ ᱟᱱᱟᱱᱛᱨᱟ ᱠᱚ ᱟᱹᱜᱩ ᱠᱟᱫᱟ᱾ ᱟᱨ ᱱᱤᱭᱟᱹ ᱦᱚᱨᱚᱜ ᱦᱚᱪᱚᱭᱮᱢ, ᱱᱤᱭᱟᱹ ᱦᱚᱨᱚᱜ ᱦᱚᱪᱚᱭᱮᱢ᱾ ᱦᱟᱱᱟ᱾ ᱚᱸᱰᱮ ᱤᱭᱟᱹ ᱠᱚ ᱟᱹᱠᱷᱨᱤᱧ ᱫᱟ᱾ ᱴᱷᱤᱠ ᱜᱮᱭᱟ, ᱴᱚᱯᱤ कार्टून वाला। क्या क्या है यहाँ पर? क्रिसमस, इधर देखते हैं, क्रिसमस ट्री। ᱪᱮᱫ ᱠᱚᱠᱚ ᱟᱹᱠᱷᱨᱤᱧ ᱫᱟ? ᱴᱩᱯᱨᱤ, ᱴᱩᱯᱨᱤ᱾ ᱚᱠᱚᱭ ᱡᱚᱛᱚ ᱦᱚᱲ? ᱦᱮᱸ, ᱢᱟ ᱛᱚᱵᱮ, ᱪᱚᱞᱚ᱾ ᱠᱨᱤᱥᱢᱟᱥ ᱤᱭᱟᱹᱛᱮ ᱠᱮᱠ, ᱠᱨᱤᱥᱢᱟᱥ ᱠᱮᱠ ᱠᱚ ᱪᱮᱫ ᱠᱚ ᱫᱚᱦᱚ ᱠᱟᱫᱟ᱾ ᱵᱟᱦ᱾ ᱱᱚᱰᱮ ᱠᱤᱪᱨᱤᱡ ᱠᱚ, ᱪᱮᱫ ᱠᱚ ᱠᱤᱪᱨᱤᱡ ᱠᱚ ᱫᱚᱠᱟᱱ ᱠᱟᱫᱟ, ᱵᱮᱜᱽ ᱠᱚ ᱱᱚᱛᱮ ᱨᱮ᱾ क्या है ये, बैग है? ᱯᱤᱪᱷᱚᱲᱤ, ᱡᱮᱠᱮᱴ᱾ रिटर्न होके वहीं पर आ गए। क्या? रिटर्न होके वहीं पर आ गए। हाँ, इधर भी देखो, केक सब। ᱵᱟᱦᱟ, ᱯᱷᱞᱟᱣᱟᱨ᱾ ᱛᱚᱵᱮ ᱜᱟᱛᱮ ᱠᱚ, ᱱᱤᱛᱚᱜ ᱫᱚ ᱥᱚᱯᱤᱝ ᱵᱟᱲᱟ ᱦᱩᱭᱱᱟ ᱟᱨ ᱱᱤᱛᱚᱜ ᱫᱚᱞᱮ ᱨᱩᱣᱟᱹᱲ ᱠᱟᱱᱟ᱾ ᱦᱮᱸ, ᱪᱮᱫ ᱠᱟᱱᱟ? ᱨᱮᱭᱟᱲ ᱤᱫᱤ ᱫᱚ ᱪᱮᱫ ᱡᱚᱢᱟᱜ ᱭᱟ? ᱟᱫᱚ ᱱᱤᱭᱟᱹ ᱫᱚᱦᱚ ᱟᱹᱜᱩᱭ ᱵᱚᱱ ᱞᱟᱦᱟ᱾ ᱱᱚᱰᱮ ᱡᱚᱢᱟᱜ ᱦᱟᱛᱟᱣ ᱦᱩᱭᱩᱜᱼᱟ᱾ ᱪᱮᱫ ᱡᱚᱢᱟᱜ? ᱯᱚᱢᱳᱜᱨᱮᱱᱮᱴ᱾ ᱯᱚᱢᱳᱜᱨᱮᱱᱮᱴ᱾ পেয়ারা, ভালো পেয়ারা আছে। আর আছে ভিতরে? ভিতরে তো আর নেই। ᱠᱮᱞᱟ᱾ ᱪᱟᱠᱟ ᱞᱤᱠᱮᱡᱽ ᱛᱟᱦᱮᱸ ᱠᱟᱱᱟ, ᱟᱫᱚ ᱚᱱᱟ ᱪᱟᱠᱟ ᱱᱚᱰᱮ ᱡᱩᱛ ᱦᱚᱪᱚ ᱠᱚ ᱞᱟᱹᱜᱤᱫ ᱚᱸᱰᱮᱧ ᱫᱚᱦᱚ ᱞᱮᱫᱟ᱾ ᱟᱨ हो गया क्या? ছিল? ᱞᱤᱠᱮᱡᱽ ছিল? ᱟᱪᱪᱷᱟ᱾ কাঠে ছিল নাকি? ও বাবা, ये वाला काठी घुस गया था।